ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱟᱹᱰᱤ ᱢᱟᱨᱟᱝ ᱠᱟᱛᱷᱟ ᱟᱹᱜᱩ ᱠᱟᱛᱮ ᱞᱤᱧ ᱦᱮᱡ ᱟᱠᱟᱱᱟ᱾ ᱦᱳᱭ, ᱦᱳᱭ, ᱟᱹᱰᱤ ᱢᱟᱨᱟᱝ ᱠᱟᱛᱷᱟ ᱟᱹᱜᱩ ᱠᱟᱛᱮ ᱞᱤᱧ ᱦᱮᱡ ᱟᱠᱟᱱᱟ᱾ ᱠᱚᱢᱮᱰᱤ ᱢᱮᱱᱛᱮ ᱫᱚ ᱟᱞᱚᱯᱮ ᱵᱷᱟᱹᱵᱤᱭᱟ᱾ ᱥᱟᱹᱨᱤ ᱠᱟᱛᱷᱟ ᱜᱮ᱾ ᱥᱟᱹᱨᱤ ᱠᱟᱛᱷᱟ, ᱡᱟᱦᱟᱸ ᱜᱷᱚᱴᱚᱱᱟ ᱜᱷᱚᱴᱚᱱᱟ ᱠᱟᱱᱟ, ᱚᱱᱟ ᱜᱮᱞᱤᱧ ᱞᱟᱹᱭ ᱥᱚᱫᱚᱨᱟ᱾ ᱚᱱᱟ ᱜᱮᱞᱤᱧ ᱞᱟᱹᱭ ᱥᱚᱫᱚᱨ ᱞᱟᱹᱜᱤᱫ᱾ ᱦᱳᱭ, ᱦᱳᱭ᱾ ᱟᱹᱞᱤᱧ ᱥᱟᱞᱟᱜ ᱛᱮ ᱱᱩᱜ ᱱᱩᱭ ᱜᱚᱲᱚᱢ ᱜᱤᱫᱽᱨᱟᱹ ᱢᱮᱱᱟᱭ᱾ ᱠᱷᱟᱹᱞᱤ ᱤᱥᱤᱲ ᱵᱟᱲᱟᱭ, ᱰᱟᱴᱟ ᱠᱚᱭ ᱫᱮᱠᱷᱟᱣ ᱵᱟᱲᱟᱭ᱾ ᱩᱱᱤ ᱫᱚ ᱢᱚᱡᱟ ᱜᱮᱭ ᱵᱩᱡᱷᱟᱹᱣᱮᱜᱼᱟᱭ᱾ ᱦᱮᱸ᱾ ᱢᱮᱱᱠᱷᱟᱱ ᱟᱹᱞᱤᱧᱟᱜ ᱫᱩᱠ ᱫᱚ ᱩᱱᱤ ᱫᱚ ᱵᱟᱭ ᱴᱷᱤᱠᱟᱹ ᱫᱟᱲᱮᱭᱟᱜ ᱠᱟᱱᱟ᱾ ᱪᱤᱠᱟᱹᱭ ᱴᱷᱤᱠᱟᱹᱭᱟ, ᱦᱚᱯᱚᱱ ᱜᱮᱫᱚᱭ᱾ ᱟᱫᱚ ᱠᱟᱛᱷᱟ ᱫᱚ ᱦᱩᱭᱩᱜ ᱠᱟᱱᱟ, ᱟᱹᱞᱤᱧᱤᱡ ᱢᱤᱫ ᱦᱚᱯᱚᱱ ᱢᱮᱱᱟᱭᱟ᱾ ᱦᱮᱸ᱾ ᱩᱱᱤ ᱦᱟᱺᱰᱤ ᱯᱟᱹᱨᱣᱟᱹ ᱧᱩ ᱛᱮ ᱫᱤᱱ ᱥᱟᱨᱟ ᱪᱚᱦᱮᱞ ᱨᱮᱜᱮ ᱛᱟᱦᱮᱱ ᱠᱟᱱᱟ᱾ ᱵᱩᱞ ᱨᱮᱜᱮ ᱛᱟᱦᱮᱱ ᱵᱩᱞ ᱨᱮᱜᱮ ᱛᱟᱦᱮᱱ ᱠᱟᱱᱟᱭ᱾ ᱟᱨ ᱦᱮᱡ ᱠᱟᱛᱮ ᱫᱟᱠᱟ ᱩᱛᱩ ᱪᱮᱫ ᱦᱚᱸ ᱵᱟᱭ ᱵᱩᱡᱷᱟᱹᱣᱮᱜᱼᱟᱭ, ᱟᱨ ᱟᱹᱞᱤᱧ ᱦᱚᱸ ᱡᱚᱢᱟᱜ ᱴᱷᱤᱠ ᱥᱟᱺᱦᱤᱡ ᱵᱟᱭ ᱮᱢᱟᱞᱤᱧ ᱠᱟᱱᱟ᱾ ᱦᱮᱸ, ᱦᱮᱸ᱾ ᱟᱹᱞᱤᱧ ᱥᱟᱞᱟᱜ ᱦᱚᱸ ᱫᱟᱞ ᱛᱚᱞ ᱦᱩᱭᱩᱜ ᱠᱟᱱᱟ ᱢᱤᱢᱤᱫ ᱫᱷᱟᱣ ᱢᱟ᱾ ᱪᱮᱫᱟᱜ ᱵᱟᱝᱟ, ᱟᱹᱰᱤ ᱡᱳᱨᱮ ᱫᱟᱞᱮᱫ ᱞᱤᱧᱟ᱾ ᱟᱫᱚ ᱟᱹᱞᱤᱧ ᱡᱩᱣᱟᱹᱱ ᱵᱮᱲᱟ ᱨᱮ ᱟᱹᱰᱤ ᱢᱟᱨᱟᱝ ᱞᱤᱧ ᱵᱷᱩᱞ ᱞᱮᱜᱼᱟ ᱢᱤᱫᱴᱟᱝ᱾ ᱚᱱᱟ ᱟᱞᱚᱯᱮ ᱵᱷᱩᱞ ᱛᱟᱵᱚᱱᱟ, ᱡᱩᱣᱟᱹᱱ ᱱᱤᱛᱚᱜ ᱚᱠᱚᱭ ᱠᱚ ᱢᱮᱱᱟᱜ ᱯᱮᱭᱟ, ᱱᱟᱣᱟ ᱱᱟᱣᱟ ᱯᱮ ᱵᱟᱯᱞᱟ ᱟᱠᱟᱱᱟ᱾ ᱱᱟᱥᱮ ᱦᱚᱸ ᱟᱞᱚᱯᱮ ᱵᱷᱩᱞ ᱛᱟᱵᱚᱱᱟ᱾ ᱟᱞᱚᱯᱮ ᱵᱷᱩᱞᱟ᱾ ᱠᱟᱛᱷᱟ ᱫᱚ ᱦᱩᱭᱩᱜ ᱠᱟᱱᱟ, ᱡᱩᱣᱟᱹᱱ ᱵᱮᱲᱟ ᱨᱮ ᱡᱟᱦᱟᱸ ᱞᱤᱧ ᱠᱷᱟᱴᱟᱣ ᱮᱱᱟ, ᱡᱟᱦᱟᱸ ᱛᱤᱱᱟᱹᱜ ᱜᱮ ᱯᱩᱭᱥᱟᱹ ᱠᱚᱞᱤᱧ ᱟᱨᱡᱟᱣ ᱞᱮᱜᱼᱟ, ᱡᱷᱚᱛᱚ ᱯᱩᱭᱥᱟᱹ ᱜᱤᱫᱽᱨᱟᱹ ᱯᱟᱹᱪᱷᱞᱟᱹ ᱨᱮᱜᱮᱞᱤᱧ ᱠᱷᱚᱨᱪᱚ ᱠᱮᱜᱼᱟ᱾ ᱦᱳᱭ᱾ ᱢᱩᱪᱟᱹᱫ ᱨᱮ ᱜᱤᱫᱽᱨᱟᱹ ᱵᱟᱭ ᱵᱩᱡᱷᱟᱹᱜ ᱠᱟᱱᱟᱭ, ᱟᱹᱞᱤᱧᱮ ᱞᱟᱜᱟ ᱩᱰᱩᱠᱮᱫ ᱞᱤᱧᱟᱭ ᱱᱤᱛᱚᱜ᱾ ᱟᱫᱚ ᱡᱩᱫᱤ ᱚᱱᱟ ᱡᱩᱣᱟᱹᱱ ᱚᱠᱛᱚ ᱨᱮ ᱜᱤᱫᱽᱨᱟᱹ ᱮᱢ ᱥᱟᱞᱟᱜ ᱛᱮ ᱟᱹᱞᱤᱧ ᱵᱟᱠᱷᱨᱟ ᱦᱚᱸ ᱡᱩᱫᱤ ᱡᱟᱦᱟᱸ ᱜᱮ ᱟᱹᱰᱤ ᱵᱟᱹᱲᱛᱤ ᱵᱟᱝ ᱨᱮᱦᱚᱸ ᱢᱤᱢᱤᱫ ᱦᱟᱡᱟᱨ ᱨᱮᱦᱚᱸ ᱡᱩᱫᱤ ᱞᱤᱧ ᱫᱚᱦᱚ ᱠᱮᱭᱟ ᱪᱟᱸᱫᱚ ᱯᱤᱪᱷᱤ, ᱛᱚᱵᱮ ᱛᱤᱱᱟᱹᱜ ᱦᱩᱭᱩᱜᱼᱟ? ᱫᱚᱢᱮ ᱰᱷᱮᱨ ᱯᱩᱭᱥᱟᱹ ᱦᱩᱭᱩᱜᱼᱟ᱾ ᱢᱤᱫ ᱵᱚᱪᱷᱚᱨ ᱨᱮᱜᱮ ᱦᱩᱭᱩᱜᱼᱟ ᱛᱤᱱᱟᱹᱜ? 12,000 ᱴᱟᱠᱟ᱾ ᱟᱨ ᱵᱟᱪᱮᱛᱟ᱾ 2 ᱵᱚᱪᱷᱚᱨ ᱨᱮ ᱛᱤᱱᱟᱹᱜ ᱦᱩᱭᱩᱜᱼᱟ? 24,000 ᱴᱟᱠᱟ᱾ ᱟᱨ ᱵᱟᱪᱮᱛᱟ᱾ ᱦᱮᱸ? ᱦᱟᱲᱟᱢ ᱵᱩᱰᱷᱤ ᱛᱮ ᱢᱟ ᱦᱟᱲᱟᱢ ᱵᱩᱰᱷᱤ ᱛᱮ 20-30 ᱵᱚᱪᱷᱚᱨ ᱛᱮ ᱛᱤᱱᱟᱹᱜ ᱦᱩᱭᱩᱜᱼᱟ? ᱵᱷᱟᱹᱵᱤᱭ ᱢᱮ ᱛᱚᱵᱮ᱾ ᱦᱮᱸ? ᱡᱩᱫᱤ ᱚᱱᱠᱟ ᱵᱚᱱ ᱦᱤᱥᱟᱹᱵ ᱠᱷᱟᱱ ᱫᱚ, ᱢᱤᱫ ᱵᱚᱪᱷᱚᱨ ᱨᱮ 12,000 ᱴᱟᱠᱟ, ᱛᱚᱵᱮ 30 ᱵᱚᱪᱷᱚᱨ ᱛᱮᱫᱚ 3,60,000 ᱴᱟᱠᱟ ᱦᱩᱭᱩᱜ ᱠᱟᱱᱟ᱾ ᱥᱟᱹᱨᱤ ᱜᱮᱛᱚ ᱜᱚ, ᱟᱹᱰᱤ ᱜᱟᱱ ᱴᱟᱠᱟ᱾ 3 ᱞᱟᱠᱷ ᱴᱟᱠᱟ ᱫᱚ ᱠᱚᱢ ᱰᱷᱮᱨ ᱴᱟᱠᱟ ᱠᱟᱱᱟ? ᱟᱹᱰᱤ ᱜᱟᱱ᱾ 3 ᱞᱟᱠᱷ ᱴᱟᱠᱟ ᱱᱤᱛᱚᱜ ᱚᱠᱚᱭ ᱴᱷᱮᱡ ᱢᱮᱱᱟᱜᱼᱟ, ᱩᱱᱤ ᱫᱚ ᱠᱤᱥᱟᱹᱬ ᱢᱮᱱᱛᱮ ᱵᱚᱱ ᱢᱮᱛᱟᱭᱟ᱾ ᱟᱫᱚ 3 ᱞᱟᱠᱷ ᱴᱟᱠᱟ ᱡᱩᱫᱤ ᱛᱟᱦᱮᱱᱟ, ᱤᱱᱟᱹ ᱯᱩᱭᱥᱟᱹ ᱛᱮᱜᱮ ᱡᱚᱢ ᱜᱩᱡᱩᱜᱼᱟ᱾ ᱟᱨ ᱵᱟᱪᱮᱛᱟ᱾ ᱟᱨᱦᱚᱸ ᱵᱟᱹᱲᱛᱤ ᱯᱩᱭᱥᱟᱹᱢ ᱮᱢ ᱦᱚᱴᱚᱣᱟᱜ ᱠᱚᱣᱟ᱾ ᱢᱮᱱᱫᱚ ᱡᱟᱹᱥᱛᱤ ᱵᱟᱝᱟ, ᱢᱤᱢᱤᱫ ᱦᱟᱡᱟᱨ ᱫᱚᱦᱚ ᱫᱚᱦᱚ ᱛᱮ 30 ᱵᱚᱪᱷᱚᱨ ᱨᱮ 3,60,000 ᱴᱟᱠᱟ ᱦᱩᱭᱩᱜ ᱠᱟᱱᱟ᱾ ᱦᱮᱸ ᱢᱟᱥᱮ, ᱩᱱᱟᱹᱜ ᱜᱟᱱ ᱴᱟᱠᱟ᱾ ᱢᱮᱱᱠᱷᱟᱱ ᱟᱵᱚ ᱚᱱᱟ ᱵᱟᱵᱚᱱ ᱠᱟᱹᱢᱤᱭᱮᱜᱼᱟ᱾ ᱟᱵᱚ ᱫᱚ ᱡᱟᱦᱟᱸ ᱵᱚᱱ ᱧᱟᱢᱮᱜᱼᱟ, ᱡᱚᱢᱮᱜᱼᱟ ᱵᱚᱱ, ᱠᱷᱚᱨᱪᱟᱭᱮᱜᱼᱟ ᱵᱚᱱ, ᱤᱱᱟᱹᱜᱮ᱾ ᱡᱟᱹᱥᱛᱤ ᱵᱟᱝᱟ, ᱪᱟᱸᱫᱚ ᱯᱤᱪᱷᱤ ᱛᱤᱱᱟᱹᱜ? 1000 ᱴᱟᱠᱟ᱾ ᱮᱱᱮ ᱤᱱᱟᱹ ᱠᱟᱛᱮ ᱫᱚᱦᱚ ᱨᱮᱦᱚᱸ ᱟᱭᱢᱟ ᱜᱟᱱ ᱴᱟᱠᱟ ᱦᱩᱭᱩᱜᱼᱟ, ᱞᱟᱠᱷ ᱞᱟᱠᱷ ᱴᱟᱠᱟ᱾ ᱟᱫᱚ ᱚᱱᱟ ᱢᱟ ᱵᱟᱵᱚᱱ ᱩᱭᱦᱟᱹᱨᱮᱜᱼᱟ᱾ ᱚᱱᱟ ᱠᱷᱟᱹᱛᱤᱨ ᱡᱚᱠᱷᱚᱱ ᱱᱤᱛᱚᱜ ᱟᱵᱚ ᱴᱷᱮᱡ ᱦᱚᱸ ᱪᱮᱫ ᱦᱚᱸ ᱵᱟᱹᱱᱩᱜᱼᱟ, ᱦᱟᱲᱟᱢ ᱵᱩᱰᱷᱤ ᱤᱫᱤᱭᱮᱱᱟ ᱵᱚᱱ, ᱜᱤᱫᱽᱨᱟᱹ ᱦᱚᱸᱭ ᱞᱟᱜᱟ ᱩᱰᱩᱠᱮᱫ ᱵᱚᱱᱟᱭ, ᱫᱟᱞᱮᱫ ᱵᱚᱱᱟᱭ, ᱛᱚᱞᱮᱫ ᱵᱚᱱᱟᱭ, ᱩᱱᱤᱭᱟᱜ ᱠᱟᱛᱷᱟ ᱵᱟᱵᱚᱱ ᱠᱩᱥᱤᱭᱟᱜ ᱠᱟᱱᱟ, ᱟᱵᱚᱣᱟᱜ ᱠᱟᱛᱷᱟ ᱟᱡ ᱵᱟᱭ ᱠᱩᱥᱤᱭᱟᱜ ᱠᱟᱱᱟᱭ, ᱢᱩᱪᱟᱹᱫ ᱨᱮ ᱟᱫᱚ ᱵᱚᱱ ᱛᱟᱯᱟᱢ ᱠᱟᱱᱟ᱾ ᱟᱹᱰᱤ ᱜᱟᱱ ᱵᱚ ᱜᱚᱯᱚᱡ ᱠᱟᱱᱟ ᱜᱚ᱾ ᱟᱹᱰᱤ ᱜᱟᱱ ᱵᱚᱱ ᱜᱚᱯᱚᱡ ᱠᱟᱱᱟ᱾ ᱟᱫᱚ ᱪᱮᱫ ᱵᱚᱱ ᱪᱤᱠᱟᱹᱭᱟ? ᱴᱟᱠᱟ ᱯᱩᱭᱥᱟᱹ ᱛᱮ ᱚᱵᱷᱟᱵᱽ᱾ ᱱᱤᱛᱚᱜ ᱩᱱᱤ ᱦᱚᱸ ᱞᱟᱜᱟ ᱩᱰᱩᱠ ᱥᱟᱱᱟᱭᱮ ᱠᱟᱱᱟ᱾ ᱡᱩᱫᱤ ᱯᱩᱭᱥᱟᱹ ᱯᱚᱛᱚᱨ ᱛᱟᱦᱮᱸ ᱠᱚᱜᱼᱟ, ᱟᱡ ᱞᱟᱜᱟ ᱩᱰᱩᱠ ᱠᱟᱛᱮᱫ ᱦᱚᱸ ᱟᱵᱚᱣᱟᱜ ᱯᱩᱭᱥᱟᱹ ᱛᱮ ᱟᱵᱚ ᱵᱚᱱ ᱡᱚᱢ ᱫᱟᱲᱮᱭᱟ ᱠᱚᱣᱟ᱾ ᱟᱨ ᱵᱟᱠᱷᱟᱡ ᱡᱟᱦᱟᱸᱭ ᱦᱚᱸ ᱡᱩᱫᱤ ᱢᱩᱡᱽᱨᱤ ᱵᱚᱱ ᱮᱢᱟᱭᱟ ᱥᱮ, ᱩᱱᱤ ᱦᱚᱸᱭ ᱥᱮᱵᱟ ᱵᱚᱱᱟ᱾ ᱦᱮᱸ, ᱚᱱᱟ ᱢᱟ ᱵᱟᱞᱟᱝ ᱪᱤᱠᱟᱹ ᱞᱮᱫ ᱪᱮᱫ ᱟᱫᱚ ᱦᱚᱸ᱾ ᱯᱩᱭᱥᱟᱹ ᱜᱮ ᱵᱟᱹᱱᱩᱜ᱾ ᱟᱫᱚ ᱚᱠᱚᱭ ᱢᱩᱡᱽᱨᱤᱢ ᱮᱢᱟᱭᱟ ᱥᱮ ᱚᱠᱚᱭᱮᱢ ᱫᱩ ᱫᱮᱞᱟᱭᱟ? ᱯᱮᱲᱟ ᱦᱚᱲ ᱠᱚ ᱦᱤᱡᱩᱜ ᱠᱟᱱᱟ, ᱧᱮᱞᱮᱫ ᱞᱤᱧᱟ ᱠᱚ, ᱟᱹᱰᱤ ᱫᱩᱠ ᱨᱮ ᱢᱮᱱᱟᱜ ᱞᱤᱧᱟ᱾ ᱞᱟᱹᱭᱟ ᱠᱚ, "ᱵᱩᱡᱷᱟᱹᱜ ᱟᱭ, ᱵᱩᱡᱷᱟᱹᱜ ᱟᱭ", ᱟᱫᱚ ᱠᱚ ᱟᱢ ᱩᱴᱷᱟᱹᱜ ᱟᱭᱳ ᱫᱚ ᱦᱟᱸᱰᱮ ᱚᱲᱟᱜ ᱨᱮ ᱢᱮᱱᱟᱭ᱾ ᱚᱱᱟ ᱠᱷᱟᱹᱛᱤᱨ ᱱᱚᱣᱟ ᱵᱷᱤᱰᱤᱭᱳ ᱨᱮ, ᱱᱩᱭ ᱜᱚᱲᱚᱢ ᱜᱤᱫᱽᱨᱟᱹ ᱠᱷᱟᱹᱞᱤ ᱢᱟᱢᱟ ᱜᱮ ᱯᱟᱱᱛᱮ ᱠᱮᱫᱮ, ᱚᱲᱟᱜ ᱨᱮ ᱦᱮᱱᱟᱭᱟ᱾ ᱱᱚᱣᱟ ᱵᱷᱤᱰᱤᱭᱳ ᱨᱮ ᱱᱤᱱᱟᱹᱜ ᱠᱟᱛᱷᱟ ᱜᱮᱞᱤᱧ ᱞᱟᱹᱭ ᱥᱚᱫᱚᱨᱮᱜᱼᱟ᱾ ᱡᱩᱫᱤ ᱡᱟᱦᱟᱸᱭ ᱠᱚ ᱱᱤᱛᱚᱜ ᱡᱩᱣᱟᱹᱱ ᱨᱮ ᱢᱮᱱᱟᱜ ᱵᱚᱱᱟ, ᱴᱟᱠᱟ ᱯᱩᱭᱥᱟᱹ ᱵᱚᱱ ᱫᱚᱦᱚᱭ ᱢᱟ᱾ ᱟᱜᱟᱢ ᱫᱤᱱ ᱨᱮ ᱢᱤᱫ ᱫᱤᱱ ᱦᱤᱞᱳᱜ ᱵᱚᱱ ᱦᱟᱲᱟᱢᱚᱜ ᱜᱮᱭᱟ ᱟᱨ ᱠᱩᱲᱤ ᱠᱚᱫᱚ ᱠᱚ ᱵᱩᱰᱷᱤᱜ ᱜᱮᱭᱟ᱾ ᱤᱱᱟᱹ ᱚᱠᱛᱚ ᱨᱮ ᱠᱟᱹᱢᱤ ᱨᱮ ᱞᱟᱜᱟᱜᱼᱟ᱾ ᱦᱳᱭ, ᱦᱳᱭ᱾ ᱥᱟᱹᱨᱤ ᱥᱮ ᱵᱟᱝᱟ ᱜᱚ? ᱦᱳᱭ ᱜᱚ᱾ ᱚᱱᱟ ᱠᱟᱛᱷᱟ ᱜᱮ ᱠᱟᱹᱴᱤᱡ ᱞᱤᱧ ᱞᱟᱹᱭ ᱥᱚᱫᱚᱨ ᱠᱮᱜᱼᱟ, ᱤᱱᱟᱹ ᱠᱷᱟᱱ ᱫᱚ ᱟᱹᱞᱤᱧ ᱞᱮᱠᱟ ᱵᱟᱝ ᱯᱮ ᱚᱥᱩᱵᱤᱫᱷᱟᱜᱼᱟ᱾ ᱟᱨ ᱵᱟᱠᱷᱟᱡ ᱯᱩᱨᱟᱹ ᱟᱹᱞᱤᱧ ᱞᱮᱠᱟ ᱨᱟᱜ ᱨᱟᱜ ᱛᱮ ᱫᱤᱱ ᱥᱮᱱᱚᱜ ᱛᱟᱯᱮᱭᱟ᱾ ᱟᱞᱚᱢ ᱞᱟᱹᱭᱟ ᱜᱚ᱾ ᱟᱞᱚᱢ ᱨᱟᱜᱟ ᱜᱚ, ᱟᱞᱚᱢ ᱨᱟᱜᱟ᱾ ᱤᱧᱤᱧ ᱵᱩᱡᱷᱟᱹᱣ ᱫᱟᱲᱮᱭᱟᱜ ᱠᱟᱱᱟ᱾ ᱦᱮᱸ? ᱦᱮ ᱜᱚ, ᱦᱮ ᱜᱚ, ᱦᱟᱹᱱᱤ, ᱦᱟᱹᱱᱤ ᱦᱤᱡᱩᱜ ᱠᱟᱱᱟᱭ, ᱦᱚᱯᱚᱱ ᱛᱟᱞᱟᱝ ᱮ ᱦᱤᱡᱩᱜ ᱠᱟᱱᱟᱭ, ᱵᱟᱹᱵᱩ, ᱦᱳᱭ᱾ ᱦᱤᱡᱩᱜ ᱠᱟᱱᱟ᱾ ᱵᱩᱞ ᱟᱠᱟᱱᱟᱭ᱾ ᱨᱚᱦᱮᱫ ᱞᱟᱝᱟᱭ ᱵᱟᱠᱷᱟᱡ ᱮ ᱫᱟᱞ ᱞᱟᱝᱟᱭ ᱦᱟᱸᱜ᱾ ᱟᱢᱜᱮ ᱜᱤᱫᱽᱨᱟᱹ ᱥᱟᱵ ᱠᱟᱛᱮ ᱱᱚᱰᱮ ᱫᱩᱲᱩᱵ ᱠᱚᱜ ᱢᱮ, ᱤᱧ ᱫᱩᱧ ᱥᱮᱱᱚᱜ ᱠᱟᱱᱟ᱾ ᱵᱟᱠᱷᱟᱡ ᱦᱟᱸᱜ ᱮ ᱞᱟᱹᱭᱟᱭ, "ᱱᱚᱰᱮ ᱪᱮᱫ ᱵᱤᱱ ᱪᱤᱠᱟᱹᱭᱮᱜᱼᱟ?" ᱧᱮᱞᱟᱵᱤᱱ, ᱧᱮᱞᱟᱵᱤᱱ, ᱦᱚᱞᱟ ᱡᱟᱦᱟᱸ ᱞᱮᱠᱟᱭ ᱚᱫᱷᱟᱣ ᱠᱟᱜ ᱞᱟᱝᱟᱭ ᱥᱮ, ᱚᱱᱟ ᱤᱧ ᱢᱟ ᱵᱟᱹᱧ ᱦᱤᱲᱤᱧ ᱫᱟᱲᱮᱭᱟᱜ ᱠᱟᱱᱟ᱾ ᱯᱟᱯᱟ, ᱤᱧ ᱢᱟ ᱛᱟᱞᱟ ᱫᱮᱭᱟ ᱨᱮ ᱠᱩᱦᱟᱹᱣ ᱠᱤᱫᱤᱧᱟᱭ, ᱟᱢ ᱫᱚ ᱜᱚ ᱚᱠᱟᱨᱮ? ᱤᱧ ᱚᱱᱟ ᱜᱚᱱᱴᱷᱮ ᱨᱮ, ᱚᱱᱟ ᱜᱟᱸᱰᱚ ᱛᱮ ᱠᱩᱴᱩᱵ ᱦᱟᱹᱥᱩᱣᱟᱜ ᱫᱤᱧᱟ᱾ ᱚᱱᱮ ᱡᱮ ᱦᱟᱹᱥᱩᱭᱮᱫ ᱢᱮ ᱛᱟᱦᱮᱸ ᱫᱚ, ᱚᱱᱟ ᱚᱸᱰᱮ ᱜᱮ ᱵᱟ? ᱟᱨ ᱵᱟᱝ ᱪᱮᱛᱟ, ᱪᱮᱫ ᱮᱢ ᱪᱤᱠᱟᱹᱭᱟ? ᱦᱟᱹᱱᱤ ᱥᱮᱴᱮᱨ ᱦᱤᱡᱩᱜ ᱠᱟᱱᱟᱭ, ᱤᱧ ᱫᱩᱧ ᱥᱮᱱᱚᱜ ᱠᱟᱱᱟ, ᱦᱳᱭ᱾ ᱦᱳᱭ, ᱫᱩ ᱛᱚᱵᱮ᱾ ᱦᱮᱸ? ᱫᱩ ᱛᱚᱵᱮ ᱪᱟᱞᱟᱜ ᱢᱮ, ᱟᱫᱚ ᱡᱷᱚᱛᱚ ᱨᱚᱦᱮᱫ ᱤᱧ ᱴᱷᱮᱱ ᱜᱮ ᱟᱫᱚ᱾ ᱦᱳᱭ, ᱦᱳᱭ, ᱤᱧ ᱫᱩᱧ ᱥᱮᱱᱚᱜ ᱠᱟᱱᱟ, ᱩᱠᱩ ᱦᱟᱛᱟᱲᱚᱜ ᱠᱟᱹᱱᱟᱹᱧ, ᱦᱳᱭ᱾ ᱮᱭᱳ, ᱮ ᱵᱟ, ᱱᱚᱸᱰᱮ ᱫᱚ ᱪᱮᱫ ᱵᱤᱱ ᱪᱤᱠᱟᱹᱭᱮᱫᱼᱟ? ᱮ ᱵᱟᱹᱵᱩ, ᱟᱢᱮᱢ ᱦᱮᱡ ᱮᱱᱟ ᱵᱟ? ᱦᱮᱸ? ᱟᱫᱚ ᱪᱮᱫ ᱞᱤᱧ ᱪᱤᱠᱟᱹᱭᱟ, ᱱᱚᱛᱮ ᱨᱮᱞᱤᱧ ᱫᱩᱲᱩᱵ ᱧᱚᱜ ᱟᱠᱟᱱᱟ ᱱᱩᱭ ᱜᱚᱲᱚᱢ ᱜᱤᱫᱽᱨᱟᱹ ᱦᱚᱵᱚᱨ ᱟᱛᱮ᱾ ᱵᱟᱵᱟ ᱫᱚ ᱚᱠᱟᱛᱮ ᱫᱟᱹᱲ ᱠᱮᱜᱼᱟᱭ ᱚᱱᱛᱮ ᱫᱚ? ᱟᱢ ᱵᱟᱵᱟ ᱵᱟ? ᱟᱢ ᱵᱟᱵᱟ ᱫᱚ ᱦᱚᱞᱟ ᱡᱟᱦᱟᱸᱢ ᱫᱟᱞ ᱟᱠᱟᱫᱮ ᱛᱟᱦᱮᱸᱫ ᱫᱮᱭᱟ ᱨᱮ, ᱦᱮᱸ᱾ ᱚᱱᱟ ᱦᱟᱹᱥᱩ ᱛᱮ ᱵᱟᱭ ᱛᱟᱦᱮᱸ ᱞᱮᱱᱟ, ᱞᱟᱹᱭᱟ ᱟᱨᱦᱚᱸ ᱢᱤᱫ ᱫᱮᱠᱷᱟ ᱜᱟᱱᱮᱢ ᱜᱩᱦᱩᱵ ᱦᱟᱹᱥᱩᱣᱟᱭ ᱠᱟᱱᱟ, ᱱᱚᱰᱮ ᱜᱮ ᱛᱟᱵᱮᱨ ᱡᱚᱝᱟᱜᱼᱟ᱾ ᱮᱭᱳ, ᱦᱳᱭ ᱵᱟᱹᱵᱩ᱾ ᱵᱷᱚᱛᱟ ᱯᱩᱭᱥᱟᱹ ᱫᱚ ᱥᱮ, ᱯᱟᱹᱨᱣᱟᱹ ᱧᱩ ᱠᱟᱹᱴᱤᱡ ᱤᱧ ᱪᱮᱫ᱾ ᱮ ᱵᱟᱹᱵᱩ, ᱟᱢ ᱢᱟ ᱡᱷᱚᱛᱚ ᱵᱷᱚᱛᱟ ᱯᱩᱭᱥᱟᱹ ᱛᱮᱜᱮ ᱯᱟᱹᱣᱨᱟᱹᱢ ᱧᱩᱭ, ᱟᱨ ᱩᱛᱩ ᱵᱩᱞᱩᱝ ᱫᱚ ᱪᱮᱫ ᱛᱮᱢ ᱠᱤᱨᱤᱧ ᱟᱵᱚᱱᱟ ᱵᱟᱹᱵᱩ? ᱩᱛᱩ ᱵᱩᱞᱩᱝ ᱫᱚᱯᱮ ᱡᱟᱦᱟᱸᱭᱮᱱ ᱜᱮ, ᱤᱧ ᱫᱚ ᱯᱟᱹᱨᱣᱟᱹᱧ ᱧᱩᱭᱟ ᱢᱮᱱ ᱫᱚ ᱯᱟᱹᱨᱣᱟᱹᱧ ᱧᱩᱭᱟ᱾ ᱟᱢ ᱢᱟ ᱢᱤᱫ ᱡᱤᱫᱤᱭᱟᱹ ᱜᱮ, ᱟᱨ ᱢᱟ ᱪᱮᱫ ᱦᱚᱸ ᱵᱟᱢ ᱟᱸᱡᱚᱢᱟ, ᱡᱟᱦᱟᱱᱟᱜ ᱮᱢ ᱞᱟᱹᱭᱟ ᱚᱱᱟ ᱜᱮᱢ ᱪᱤᱠᱟᱹᱭᱟ᱾ ᱫᱮ, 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 ᱞᱚᱜᱚᱱ ᱫᱮ, ᱵᱷᱚᱛᱟ ᱯᱩᱭᱥᱟᱹ ᱫᱮ, ᱵᱷᱚᱛᱟ ᱯᱩᱭᱥᱟᱹ᱾ ᱮ ᱵᱟᱹᱵᱩ, ᱠᱟᱛᱷᱟ ᱟᱸᱡᱚᱢ ᱢᱮ ᱵᱟ, ᱵᱟᱹᱱᱩᱜᱼᱟ ᱟᱹᱞᱤᱧ ᱴᱷᱮᱱ ᱫᱚ ᱯᱩᱭᱥᱟᱹ ᱫᱚ᱾ ᱦᱚᱞᱟ ᱜᱮ ᱯᱟᱨᱟᱢ ᱤᱫᱤ ᱠᱮᱜᱼᱟ 500 ᱴᱟᱠᱟ᱾ ᱮ ᱵᱟ, ᱚᱱᱟ ᱠᱷᱤᱡᱩᱨ ᱫᱟᱨᱮ ᱵᱩᱴᱟᱹ ᱠᱷᱚᱡ ᱫᱚ ᱪᱮᱫ ᱮᱢ ᱩᱭᱩᱝ ᱠᱟᱜᱼᱟ? ᱮ ᱜᱚ, ᱪᱮᱫᱟᱜ ᱮᱢ ᱩᱭᱩᱝ ᱵᱟᱲᱟᱭᱟ? ᱦᱟᱭ ᱨᱮ, ᱟᱢ ᱦᱚᱸ ᱫᱷᱚᱨᱟ ᱧᱟᱢ ᱦᱚᱪᱚᱭᱮᱱ ᱫᱚ᱾ ᱦᱮᱸ? ᱫᱷᱚᱨᱟ ᱧᱟᱢ ᱦᱚᱪᱚᱭᱮᱱ ᱫᱚᱢ, ᱪᱮᱫᱟᱜ ᱮᱢ ᱩᱭᱩᱝ ᱵᱟᱲᱟᱭᱟ? ᱫᱷᱚᱨᱟ ᱧᱟᱢ ᱠᱮᱫᱤᱧᱟᱭ ᱵᱟ᱾ ᱟᱨ ᱵᱟ ᱪᱮᱫᱟᱜ ᱫᱚᱢᱮ ᱨᱚᱦᱮᱫᱮᱫ ᱫᱚᱭ ᱜᱚ᱾ ᱤᱧ ᱢᱟᱧ ᱩᱠᱩ ᱟᱠᱟᱱᱟ ᱱᱚᱰᱮ᱾ ᱟᱨ ᱚᱱᱟ ᱯᱩᱭᱥᱟᱹ ᱜᱮ ᱠᱚᱠᱚᱭ ᱠᱟᱱᱟ ᱱᱩᱭ ᱡᱟᱢ ᱪᱟᱴᱟ ᱟᱢ ᱵᱟᱹᱵᱩ ᱢᱟ᱾ ᱠᱚᱠᱚᱭ ᱠᱟᱱᱟᱭ ᱯᱩᱭᱥᱟᱹ ᱜᱮ᱾ ᱟᱨ ᱵᱟ ᱪᱮᱫᱟᱜ? ᱟᱫᱚ ᱫᱷᱚᱨᱟ ᱧᱟᱢ ᱦᱚᱪᱚᱭᱮᱱᱟᱹᱧ, ᱦᱟᱯᱮᱧ ᱩᱰᱩᱠ ᱞᱮᱱ ᱜᱮ᱾ ᱪᱚᱞᱚ ᱜᱚ, ᱪᱚᱞᱚ᱾ ᱪᱚᱞᱚ ᱜᱚ, ᱪᱚᱞᱚ, ᱞᱚᱜᱚᱱ, ᱞᱚᱜᱚᱱ᱾ ᱪᱮᱫ ᱦᱚᱸ ᱵᱟᱞᱟᱝ ᱪᱤᱠᱟᱹ ᱫᱟᱲᱮᱭᱟᱜ ᱠᱟᱱᱟ ᱵᱟᱥᱮ? ᱟᱡ ᱡᱟᱦᱟᱱᱟᱜ ᱪᱤᱠᱟᱹ ᱥᱟᱱᱟᱭᱮ ᱠᱟᱱᱟ, ᱚᱱᱟ ᱜᱮ ᱪᱤᱠᱟᱹᱭᱟ᱾ ᱱᱚᱰᱮ ᱦᱮᱡ ᱮᱱᱟᱭ, ᱵᱷᱚᱛᱟ ᱯᱩᱭᱥᱟᱹᱭ ᱠᱚᱭ ᱠᱮᱫ ᱢᱮᱭᱟᱭ, ᱟᱨᱦᱚᱸᱭ ᱨᱩᱣᱟᱹᱲ ᱮᱱᱟᱭ᱾ ᱟᱨ ᱵᱟ ᱪᱮᱛᱟ? ᱟᱨ ᱱᱩᱭ ᱜᱚᱲᱚᱢ ᱜᱤᱫᱽᱨᱟᱹ ᱦᱚᱸ ᱵᱟᱭ ᱤᱫᱤ ᱛᱟᱨᱟ ᱞᱮᱫᱮᱭᱟ᱾ ᱵᱟᱭ ᱤᱫᱤ ᱛᱟᱨᱟ ᱞᱮᱫᱮᱭᱟ, ᱵᱩᱞ ᱪᱟᱵᱟ ᱟᱠᱟᱫᱟ, ᱡᱟᱦᱟᱸ ᱠᱚᱨᱮ ᱛᱩᱸᱵᱩᱫᱚᱜᱼᱟᱭ ᱡᱩᱫᱤ ᱜᱚᱲᱚᱢ ᱜᱤᱫᱽᱨᱟᱹ ᱦᱚᱸᱭ ᱛᱩᱸᱵᱩᱫ ᱛᱟᱨᱟᱭᱟ᱾ ᱟᱢ ᱜᱮ ᱵᱟᱢ ᱮᱢᱟ ᱫᱮᱭᱟ ᱵᱟ? ᱟᱨ ᱵᱟ ᱪᱮᱛᱟ? ᱡᱟᱦᱟᱸ ᱟᱠᱟᱱ ᱜᱮ᱾ ᱮ ᱜᱚ, ᱪᱮᱫ ᱞᱟᱝ ᱪᱤᱠᱟᱹᱭᱟ ᱢᱟᱥᱮ? ᱪᱮᱫ ᱟᱫᱚᱢ ᱪᱤᱠᱟᱹᱭᱟ? ᱪᱚᱞᱚ ᱚᱲᱟᱜ ᱜᱮᱞᱟᱝ ᱪᱟᱞᱟᱣ ᱞᱮᱱ ᱜᱮ᱾ ᱡᱟᱦᱟᱱᱟᱜ ᱜᱮ ᱫᱟᱞ ᱠᱷᱟᱱᱮ ᱫᱟᱞ ᱞᱟᱝᱟᱭ, ᱟᱞᱟᱝᱤᱡ ᱦᱚᱯᱚᱱ ᱜᱮ ᱵᱟ᱾ ᱦᱳᱭ, ᱦᱳᱭ᱾ ᱪᱮᱫ ᱟᱫᱚ ᱞᱟᱝ ᱪᱤᱠᱟᱹ ᱫᱟᱲᱮᱭᱟᱜᱼᱟ? ᱡᱟᱱᱟᱢ ᱠᱟᱛᱮ ᱢᱟᱞᱟᱝ ᱵᱷᱩᱞ ᱟᱠᱟᱱᱟ, ᱟᱫᱚ ᱪᱮᱫ ᱞᱟᱝ ᱪᱚᱞᱚ, ᱪᱤᱠᱟᱹᱭᱟ? ᱱᱩᱭ ᱜᱚᱲᱚᱢ ᱜᱤᱫᱽᱨᱟᱹ ᱦᱚᱸᱭ ᱞᱚᱜᱚᱱ ᱪᱟᱵᱟᱭᱮᱱᱟ᱾ ᱪᱚᱞᱚ, ᱪᱚᱞᱚ᱾ ᱪᱚᱞᱚ᱾ ᱵᱟᱵᱟᱨᱮ, ᱵᱟᱵᱟᱨᱮ, ᱱᱚᱜᱼᱚᱭ ᱱᱚᱝᱠᱟ ᱠᱟᱛᱷᱟ ᱞᱤᱧ ᱞᱟᱹᱭᱟᱫ ᱯᱮ ᱛᱟᱵᱚᱱᱟ᱾ ᱫᱤᱥᱚᱢ ᱦᱚᱲ ᱠᱚ ᱟᱸᱡᱚᱢ ᱛᱟᱵᱚᱱ ᱯᱮ᱾ ᱱᱮᱛᱟᱨ ᱠᱷᱚᱡ ᱯᱩᱭᱥᱟᱹ ᱫᱚᱦᱚ ᱡᱟᱣᱨᱟᱭ ᱯᱮ᱾ ᱦᱳᱭ᱾ ᱡᱟᱹᱥᱛᱤ ᱵᱟᱝ ᱨᱮᱦᱚᱸ 500 ᱴᱟᱠᱟ ᱪᱟᱸᱫᱚ ᱯᱤᱪᱷᱤ, ᱵᱟᱠᱷᱟᱡ ᱫᱚ 1000 ᱴᱟᱠᱟ ᱪᱟᱸᱫᱚ ᱯᱤᱪᱷᱤ᱾ ᱦᱳᱭ᱾ ᱮ ᱜᱚᱲᱚᱢ, ᱜᱚᱲᱚᱢ, ᱦᱟᱯᱮ, ᱦᱟᱯᱮ, ᱛᱷᱤᱨ ᱧᱚᱜᱚᱜ ᱢᱮ᱾ ᱚᱱᱟ ᱠᱷᱟᱹᱛᱤᱨ ᱚᱱᱟ ᱯᱩᱭᱥᱟᱹ ᱢᱤᱫ ᱫᱤᱱ ᱦᱤᱞᱳᱜ ᱠᱟᱹᱢᱤ ᱨᱮ ᱞᱟᱜᱟᱜᱼᱟ᱾ ᱦᱳᱭ᱾ ᱟᱹᱞᱤᱧ ᱦᱟᱲᱟᱢ ᱵᱩᱰᱷᱤ ᱡᱟᱦᱟᱸ ᱞᱤᱧ ᱵᱷᱩᱞ ᱠᱟᱜᱼᱟ, ᱚᱱᱟ ᱫᱚ ᱟᱞᱚᱯᱮ ᱵᱷᱩᱞᱟ᱾ ᱟᱞᱚᱯᱮ ᱵᱷᱩᱞᱟ ᱱᱟᱥᱮᱱᱟᱜ ᱦᱚᱸ᱾ ᱪᱚᱞᱚ ᱜᱚ, ᱪᱚᱞᱚ᱾ ᱪᱟᱞᱟᱜ ᱟᱵᱚᱱ ᱜᱚᱲᱚᱢ, ᱪᱟᱞᱟᱜ ᱟᱵᱚᱱ᱾ ᱦᱳᱭ, ᱪᱟᱞᱟᱜ ᱠᱟᱱᱟ᱾ ᱟᱞᱚᱢ ᱚᱱᱠᱟᱜᱼᱟ᱾